ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱥᱟᱹᱜᱩᱱ ᱦᱮᱢᱵᱨᱚᱢ ᱜᱚᱢᱠᱮᱭᱟᱜ ᱚᱞ ᱥᱨᱩᱛᱤ ᱠᱟᱹᱦᱱᱤ ᱢᱤᱫ ᱦᱚᱨᱛᱮ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱥᱨᱩᱛᱤ ᱠᱟᱹᱦᱱᱤ ᱢᱤᱫ ᱦᱚᱨᱛᱮ᱾ ᱛᱤᱨᱮ ᱛᱤ ᱥᱟᱵ ᱠᱟᱛᱮ ᱵᱟᱨᱭᱟ ᱦᱚᱲ ᱢᱤᱫ ᱛᱮᱠᱤᱱ ᱛᱟᱲᱟᱢ ᱮᱫᱟ ᱢᱤᱫ ᱦᱚᱨᱛᱮ᱾ ᱟᱪᱠᱟ ᱜᱮ ᱚᱱᱟ ᱦᱚᱨ ᱫᱚ ᱵᱟᱨ ᱥᱮᱫ ᱵᱟᱨ ᱪᱟᱝᱲᱟ ᱛᱮ ᱦᱟᱹᱴᱤᱧ ᱮᱱᱟ᱾ ᱠᱷᱟᱱ ᱜᱮ ᱛᱤ ᱫᱚ ᱟᱲᱟᱜ ᱮᱱᱟ, ᱵᱟᱨ ᱦᱚᱲ ᱵᱟᱨ ᱥᱮᱫ ᱠᱤᱱ ᱛᱟᱲᱟᱢ ᱠᱮᱫᱟ᱾ ᱦᱚᱨ ᱵᱷᱮᱜᱟᱨ ᱮᱱᱟ, ᱛᱟᱲᱟᱢ ᱦᱚᱸ ᱦᱟᱹᱴᱤᱧ ᱮᱱᱟ᱾ ᱛᱟᱲᱟᱢ ᱛᱟᱲᱟᱢ ᱛᱮ ᱡᱟᱸᱜᱟ ᱠᱤᱱ ᱦᱚᱸ ᱞᱟᱸᱜᱟᱭᱮᱱ ᱛᱟᱹᱠᱤᱱᱟ᱾ ᱮᱠᱞᱟ ᱮᱠᱞᱟ ᱠᱤᱱ ᱛᱟᱲᱟᱢ, ᱢᱤᱫ ᱦᱚᱲ ᱫᱚ ᱵᱤᱨ ᱜᱟᱡᱟᱲ ᱞᱟᱴᱟ ᱵᱩᱨᱩ ᱛᱟᱲᱟᱢ ᱛᱮᱜᱮ ᱯᱟᱨᱚᱢ, ᱟᱨ ᱢᱤᱫ ᱦᱚᱲ ᱫᱚ ᱱᱟᱹᱭ ᱜᱟᱰᱟ ᱯᱟᱨᱮᱭᱟ ᱠᱟᱛᱮ ᱯᱟᱨᱚᱢ᱾ ᱟᱹᱠᱤᱱ ᱟᱹᱠᱤᱱ ᱫᱚ ᱵᱟᱹᱠᱤᱱ ᱧᱮᱞᱚᱜ᱾ ᱟᱨᱦᱚᱸ ᱛᱟᱲᱟᱢ ᱦᱚᱨ, ᱢᱤᱫ ᱦᱚᱲ ᱫᱚᱭ ᱛᱚᱦᱚᱫᱚᱜ ᱟᱨ ᱢᱤᱫ ᱦᱚᱲ ᱫᱚᱭ ᱞᱮᱸᱡᱮᱫᱚᱜ᱾ ᱮᱱᱦᱚᱸ ᱠᱤᱱ ᱛᱟᱲᱟᱢ, ᱵᱟᱨ ᱪᱟᱝᱲᱟ ᱦᱚᱨ ᱫᱚ ᱟᱨᱦᱚᱸ ᱢᱤᱫ ᱦᱚᱨ ᱨᱮ ᱢᱤᱫ ᱮᱱᱟ᱾ ᱠᱷᱟᱱ ᱜᱮ ᱧᱟᱯᱟᱢ ᱨᱩᱣᱟᱹᱲ, ᱟᱹᱠᱤᱱ ᱟᱹᱠᱤᱱ ᱵᱟᱹᱠᱤᱱ ᱴᱷᱟᱹᱣᱠᱟᱹᱜ, ᱵᱟᱹᱠᱤᱱ ᱩᱨᱩᱢᱚᱜ᱾ ᱢᱤᱫ ᱜᱷᱟᱹᱲᱤᱡ ᱢᱮᱫ ᱨᱮ ᱢᱮᱫ ᱠᱚᱭᱚᱜ ᱠᱚᱯᱚᱭᱚᱜ, ᱛᱷᱚᱛᱱᱟ ᱠᱷᱚᱱ ᱠᱚᱪᱮᱛᱮ ᱞᱟᱸᱫᱟ, ᱢᱮᱫ ᱫᱟᱜ ᱡᱚᱨᱚᱜ ᱠᱚᱲᱟᱢ ᱨᱮ᱾ ᱵᱟᱨᱭᱟ ᱛᱤ ᱟᱨᱦᱚᱸ ᱥᱟᱵ ᱨᱩᱣᱟᱹᱲ ᱮᱱᱟ᱾ ᱟᱨᱦᱚᱸ ᱢᱤᱫ ᱦᱚᱨ ᱛᱮ ᱢᱤᱫ ᱥᱟᱶᱛᱮ ᱯᱟᱹᱣᱲᱤ ᱜᱤᱰᱤ, ᱢᱤᱫ ᱥᱟᱶᱛᱮ ᱛᱟᱲᱟᱢ, ᱡᱟᱸᱜᱟ ᱯᱟᱸᱡᱟ ᱫᱚ ᱱᱤᱛ ᱦᱚᱸ ᱧᱮᱞᱚᱜ, ᱥᱟᱺᱜᱤᱧ ᱠᱷᱚᱱ ᱧᱮᱞᱚᱜ ᱵᱟᱨᱭᱟ ᱛᱤ ᱫᱚ ᱢᱤᱫ ᱨᱮᱜᱮ ᱥᱟᱵ ᱟᱠᱟᱱ᱾ ᱦᱚᱲ ᱠᱤᱱ ᱫᱚ ᱵᱟᱹᱭ ᱵᱟᱹᱭ ᱛᱮᱠᱤᱱ ᱫᱟᱱᱟᱝ ᱮᱱᱟ᱾ ᱦᱚᱨ ᱫᱚ ᱚᱸᱰᱮ ᱜᱮ ᱡᱟᱹᱱᱤᱡ ᱢᱩᱪᱟᱹᱫ ᱟᱠᱟᱱ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱥᱟᱹᱜᱩᱱ ᱦᱮᱢᱵᱨᱚᱢ ᱜᱚᱢᱠᱮᱭᱟᱜ ᱚᱞ ᱥᱨᱩᱛᱤ ᱠᱟᱹᱦᱱᱤ ᱢᱤᱫ ᱦᱚᱨᱛᱮ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ, ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱮᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾